ᱪᱟᱵᱟ, ᱪᱮᱫ ᱞᱮᱠᱟ ᱠᱷᱟᱱ ᱫᱚ ᱪᱟᱵᱟ᱾ ᱱᱚᱛᱮ ᱨᱮ᱾ ᱤᱱᱟᱹ ᱠᱚᱨᱮ ᱠᱷᱚᱱ ᱤᱫᱤ ᱠᱟᱛᱮ ᱫᱚ ᱢᱟᱱᱮ ᱜᱩᱞᱤ ᱴᱷᱮᱱ ᱜᱮ ᱜᱚᱞᱮᱱ ᱵᱚᱞᱚᱜ ᱜᱮ ᱱᱟᱦᱟᱜ᱾ ᱢᱤᱫ ᱫᱷᱟᱣ ᱢᱮᱥᱤᱱ ᱟᱨ ᱢᱤᱫ ᱫᱷᱟᱣ, ᱟᱨ ᱢᱤᱫ ᱫᱷᱟᱣ ᱫᱚ ᱜᱟᱱᱚᱜ ᱜᱮᱭᱟ᱾ ଏଇଟା ଆମର ହେଲ୍ପର ଥିଲେ ଯେ, ତୁମେ ଏଇଟା ଆସିକି କୁକୁର ଚମୁଛ। ଏଇଟା ମାରପିଟ ହଉଛି, କିଏ ଅଛି? ଚ। କେଠେ? କେଠେ ନାଇଁ, ଚ। ଚ, ବେଟା, ଚ ଏଇନା। ᱚᱠᱟ ᱥᱚᱢᱚᱭ ᱪᱚ ᱱᱚᱝᱠᱟ ᱟᱹᱪᱩᱨ ᱵᱚᱞᱚᱜᱼᱟ, ᱮᱠᱫᱚᱢ ᱠᱚ ᱥᱟᱵᱟᱨ ᱠᱚ᱾ ହଁ, ଠିକ ପୋଜିସନରେ ପଡ଼ିଛି ବଲଟା। ᱯᱷᱟᱸᱠᱟ ᱨᱮ ᱛᱟᱦᱮᱸ ᱠᱟᱱᱟ, ᱚᱱᱟ ᱦᱚᱸ ᱚᱱᱠᱟ ᱨᱮᱜᱮ ᱦᱩᱱᱟᱹᱝ ᱤᱭᱟᱹ ᱦᱚᱸ᱾ ᱠᱟᱹᱴᱤᱡ ᱵᱚᱞᱚᱜ ᱢᱟᱱᱮ ᱩᱱᱟᱹᱜ ᱮᱢ ᱠᱷᱟᱴᱟᱜ ᱠᱟᱱᱟ ᱥᱮ᱾ ᱱᱚᱜᱼᱚ ᱱᱚᱝᱠᱟ ᱥᱩᱡ ᱥᱩᱡ ᱛᱷᱤᱭᱟᱹ ᱠᱷᱟᱱ ᱠᱚ ᱢᱟᱱᱮ ᱦᱚᱸ᱾ ᱜᱩᱞᱤ ᱴᱷᱮᱱ ᱢᱟ ᱵᱟᱠᱚ ᱛᱷᱤᱭᱟᱹ, ᱚᱸᱰᱮ ᱢᱟ ᱛᱟᱹᱯᱤᱧ ᱜᱮ ᱜᱟᱱᱚᱜᱼᱟ᱾ ᱦᱮᱞᱳ᱾ ST junior ᱨᱤᱱᱤᱡ ᱢᱟᱱᱟᱱ ᱩᱜᱩᱱ ᱜᱚᱢᱠᱮ ᱠᱚᱢᱤᱴᱤ ᱵᱚᱱ ᱦᱮᱡ ᱧᱚᱜᱚᱜᱼᱟ᱾ ᱱᱤᱭᱟᱹ ᱛᱟᱭᱚᱢ ᱥᱟᱡᱟᱣ ᱥᱟᱯᱲᱟᱣ ᱵᱚᱱ ᱛᱟᱦᱮᱱᱟ ᱱᱤᱭᱩ ST junior football team, ᱩᱱᱤ ᱥᱟᱶ ᱦᱩᱥᱟᱹᱨᱤᱭᱟᱹ᱾ ᱤᱧ ᱫᱚ ᱵᱟᱝ ᱛᱟᱦᱮᱱ ᱫᱚ, ᱚᱱᱟ ᱨᱩᱴᱤᱱ ᱦᱚᱸ᱾ ᱟᱯᱮ ᱴᱷᱮᱱ ᱫᱚ ᱦᱩᱭᱱᱟ? ᱦᱚᱲ ᱦᱚᱸ ᱫᱚᱢᱮ ᱡᱩᱫᱤ ᱠᱚ ᱟᱞᱮ ᱴᱷᱮᱱ ᱫᱚ ᱚᱠᱟᱨᱮ ᱦᱩᱭᱩᱜ ᱛᱮ? ᱦᱩᱲᱩ ᱠᱚᱠᱚ ᱤᱭᱟᱹ ᱠᱚ ᱛᱟᱦᱮᱸ ᱠᱟᱱ ᱜᱮᱭᱟ᱾ ᱠᱚᱴᱷᱤᱱ ᱠᱟᱛᱮ ᱵᱟᱧᱪᱟᱣ ᱠᱮᱫ ᱠᱚᱣᱟ ᱥᱮ? ᱴᱷᱤᱠ ᱢᱟᱨᱤᱪᱤ᱾ ᱟᱨ ᱟᱢ ᱜᱮᱢ ᱜᱟᱥᱟᱣ ᱫᱮ, ᱜᱟᱥᱟᱣ ᱠᱟᱛᱮ ᱜᱮ ᱚᱱᱟ ᱦᱳᱭ, ᱦᱳᱭ, ᱦᱳᱭ᱾ ᱩᱵ ᱪᱮᱴᱷᱮᱞ ᱩᱵ ᱛᱮ ᱤᱭᱟᱹ ᱞᱮᱠᱷᱟᱱ ᱪᱷᱚᱲᱤᱭᱟ ᱪᱷᱚᱲᱤᱭᱟ ᱦᱮᱸ᱾ ᱠᱮᱨᱤ ᱠᱚ ᱩᱱᱤ ᱠᱚ ᱵᱟᱠᱚ ᱫᱟᱲᱮᱭᱟᱜᱼᱟ᱾ ᱵᱟᱨ ᱦᱚᱲ ᱜᱟᱱ ᱫᱚ ᱠᱮᱨᱤ ᱛᱮᱠᱚ ᱵᱟᱨ ᱵᱟᱡᱟᱣ ᱠᱮᱫᱼᱟ᱾ ᱵᱚᱞᱚ ᱧᱟᱢ ᱠᱮᱫ ᱜᱮᱭᱟ ᱨᱮ᱾ ᱦᱮᱸ᱾ ᱟᱫᱚ ᱚᱱᱮ ᱱᱤᱛᱚᱜ ᱵᱟᱠᱚ ᱛᱷᱤᱭᱟᱹᱭᱟ, ᱚᱸᱰᱮ ᱱᱟᱜ ᱠᱟᱹᱴᱤᱡ ᱚᱱᱮ ᱚᱱᱠᱟ ᱠᱚ ᱛᱷᱤᱭᱟᱹ ᱜᱤᱰᱤ ᱠᱟᱜᱼᱟ᱾ ᱫᱟᱲᱮᱭᱟᱜᱼᱟ ᱥᱮ ᱵᱟᱝ, ᱟᱨᱦᱚᱸ ᱪᱮᱛᱟᱱ ᱨᱮ᱾ ᱦᱮᱸ, ᱦᱮᱸ᱾ ᱢᱟᱥᱮ ᱱᱤᱛᱚᱜ ᱟᱠᱚ ᱢᱤᱫ ᱫᱷᱟᱣ᱾ ᱦᱮᱸ, ᱵᱟᱝ, ᱠᱟᱹᱴᱤᱡ ᱠᱟᱹᱴᱤᱡ ᱧᱮᱞ ᱠᱟᱛᱮ᱾ ᱰᱟᱭᱨᱮᱠᱴ ᱛᱷᱤᱭᱟᱹ ᱠᱷᱟᱹᱡᱟᱹᱲᱤ ᱮᱱᱛᱮ ᱨᱟᱹᱜᱤᱭᱮᱱᱟ᱾ ᱵᱟᱭ ᱜᱳᱞ ᱫᱟᱲᱮᱭᱟᱜ ᱠᱟᱱᱟ ᱥᱮ᱾ ᱪᱮᱛᱟᱱ ᱞᱟᱛᱟᱨᱮᱜᱼᱟ ᱠᱚ᱾ ᱱᱚᱝᱠᱟᱱᱟᱜ ᱜᱳᱞ ᱢᱩᱥᱠᱤᱞ ᱫᱷᱟᱨᱟ ᱜᱮᱭᱟ᱾ ᱟᱨ ᱩᱯᱟᱹᱭ ᱵᱟᱹᱪᱩᱜ ᱟᱱᱟ᱾ ᱵᱟᱭ ᱵᱟᱡᱟᱣ ᱞᱮᱱᱟ, ᱵᱟᱭ ᱵᱟᱡᱟᱣ ᱞᱮᱱᱟ᱾ ᱟᱹᱰᱤ ᱪᱮᱦᱨᱟ ᱜᱳᱞ ᱠᱚᱜ ᱠᱮᱭᱟ ᱱᱩᱭᱟᱜ᱾ ᱱᱚᱣᱟ ᱠᱚᱬ ᱨᱮ ᱜᱳᱞ ᱠᱚᱜ ᱢᱮ᱾ ᱦᱮᱡ ᱠᱚᱜ ᱢᱮ᱾ ᱫᱩ ᱨᱟᱱ ᱫᱚᱨᱠᱟᱨ, ᱛᱤ ᱫᱚ ᱟᱞᱚᱢ ᱫᱚᱦᱚᱭᱟ᱾ ᱟᱹᱰᱤ ᱥᱤᱨᱤᱭᱟᱥ ᱪᱟᱹᱞᱩ ᱟᱠᱟᱱᱟ ᱱᱤᱛ ᱫᱚ᱾ ᱢᱟᱱᱮ ᱚᱠᱚᱭ ᱦᱚᱸ ᱟᱹᱣᱨᱤ ᱠᱚ ᱫᱟᱲᱮᱭᱟᱜ ᱱᱤᱛᱚᱜ᱾ ᱚᱠᱟ ᱞᱮᱠᱟ ᱦᱟᱹᱥᱤ ᱦᱟᱹᱥᱤ ᱠᱚ ᱮᱢ ᱮᱫᱟ᱾ ᱯᱷᱟᱭᱱᱟᱞ ᱨᱮ ᱩᱱᱤ ᱦᱟᱨᱤ ᱢᱩᱨᱢᱩ, ᱦᱮᱸ? ᱦᱟᱨᱤ ᱢᱩᱨᱢᱩ᱾ ᱪᱮᱫ ᱞᱮᱠᱟ? ᱪᱮᱫ? ᱢᱟ ᱰᱷᱩᱠᱟᱭᱱᱟ ᱦᱟᱞᱮ ᱵᱤ ᱜᱳᱞ᱾ ᱵᱟᱥ, ᱚᱱᱟ ᱫᱚ ᱪᱟᱱᱥ ᱟᱪᱷᱮ᱾ ᱮ ᱵᱟᱵᱟ, ᱥᱟᱞᱟᱢ ᱪᱟᱵᱟ᱾ ᱥᱟᱵ ᱱᱟ, ᱛᱟᱹᱲᱤ ᱜᱮ ᱛᱷᱤᱭᱟᱹᱭᱟ᱾ ᱱᱚᱰᱮ ᱯᱟᱥ ᱠᱮᱜᱼᱟ, ᱯᱟᱥ ᱪᱟᱵᱟ᱾ ᱱᱩᱠᱩ ᱠᱷᱟᱹᱛᱤᱨ ᱛᱮ ᱜᱚᱞᱯᱚ᱾ ᱵᱟᱵᱟ ᱱᱚᱰᱮ ᱵᱟᱭ ᱠᱞᱤᱭᱟᱨᱚᱜᱼᱟ᱾ ᱫᱚᱦᱚ ᱵᱚᱞ ᱜᱮᱪᱚ᱾ ᱫᱟᱵᱚᱲᱮᱭᱟ᱾ ᱟᱹᱰᱤ ᱜᱟᱱ ᱤᱫᱤ ᱠᱟᱱᱟ᱾ ᱟᱹᱰᱤ ᱜᱟᱱ ᱤᱫᱤ ᱩᱛᱟᱹᱨ ᱞᱮᱫ ᱜᱮᱭᱟ, ᱦᱮᱸ᱾ ᱧᱮᱞ ᱢᱮ, ᱥᱮᱴᱮᱨ ᱮᱠᱫᱚᱢᱮ ᱜᱳᱞ ᱦᱚᱪᱚ ᱠᱮᱫᱟ᱾ ᱟᱫᱚ ᱵᱟᱭ ᱥᱮᱴᱮᱨ ᱫᱟᱲᱮᱭᱟᱜᱼᱟ᱾ ᱜᱳᱞ, ᱜᱳᱞ ᱠᱮᱜᱼᱟᱭ᱾ ᱵᱟᱝ ᱠᱟᱱᱟ᱾ ᱵᱟᱝ ᱠᱟᱱᱟ᱾ ᱧᱮᱞ ᱢᱮ᱾ ᱦᱟᱛ ᱨᱮ ᱵᱟᱹᱱᱩᱜ ᱠᱟᱫᱟ᱾ ᱧᱮᱞ ᱢᱮ, ᱯᱟᱨᱚᱢ ᱦᱚᱪᱚ ᱠᱮᱫᱟ᱾ ᱚᱸᱰᱮ ᱠᱚ ᱞᱟᱜᱟ ᱯᱟᱨᱚᱢ ᱞᱟᱹᱜᱤᱫ ᱦᱟᱸᱜ᱾ ᱵᱟᱥ, ᱢᱤᱞᱟᱹᱣ ᱠᱮᱫᱟ᱾ ᱩᱱᱤ ᱞᱩᱰᱩ ᱵᱟᱭ ᱵᱟᱰᱟᱭᱟ᱾ ᱛᱟᱭᱱᱚᱢ ᱥᱮᱫ ᱠᱚ ᱚᱥᱩᱵᱤᱫᱷᱟᱜ ᱠᱟᱱᱟ᱾ ᱵᱷᱟᱥᱟ ᱠᱚ ᱞᱟᱹᱭ ᱢᱮ᱾ ᱢᱟᱭᱟ ᱪᱟᱱᱥ᱾ ᱦᱟᱱᱮ ᱨᱮᱞ ᱜᱟᱹᱰᱤ᱾ ᱢᱟ, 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 ᱭᱟ, ᱞᱮᱸᱜᱟ, ᱞᱮᱸᱜᱟ ᱢᱟᱨᱟᱣ ᱢᱮ᱾ ᱫᱮᱨᱤ ᱠᱷᱟᱹᱛᱤᱨ ᱵᱟᱠᱷᱟᱡ ᱫᱮᱨᱤ ᱜᱮ ᱚᱱᱠᱟ ᱠᱚ᱾ ᱫᱮᱨᱤ ᱠᱮᱫ ᱠᱷᱟᱱ ᱥᱩᱨ ᱨᱮᱜᱮ᱾ ᱟᱨ ᱠᱟᱹᱴᱤᱡ ᱪᱩᱞᱩᱝ᱾ ନାଇଁ, ଖେଳି ସେମିତି ସେଇଟା ଦେବାର ଥିଲା। ᱢᱟᱭᱟ ᱱᱤᱛ ᱯᱮ ᱫᱟᱲᱮᱭᱟᱜ ᱠᱷᱟᱱ ᱫᱩ᱾ ᱮ ᱵᱟᱵᱟ᱾ ᱟᱹᱰᱤ ᱥᱮᱴᱮᱨ ᱜᱮᱭᱟ᱾ ᱦᱟᱞᱟ ᱞᱮᱠᱟ ᱜᱮ ᱵᱩᱡᱷᱟᱹᱜ ᱠᱟᱱᱟ᱾ ᱮ, ᱜᱳᱞ ᱠᱮᱜᱼᱟᱭ᱾ ᱱᱚᱣᱟ ᱫᱚ ᱨᱮᱱᱴᱮ ᱯᱟᱲᱟᱣ ᱠᱮᱜᱼᱟ, ᱨᱮᱱᱴᱮ ᱯᱟᱲᱟᱣ ᱠᱮᱜᱼᱟ, ᱧᱮᱞᱮ ᱯᱮ᱾ ᱮᱠᱫᱚᱢ ᱮ ᱯᱟᱲᱟᱣ ᱠᱮᱜᱼᱟ, ᱜᱳᱞ ᱟᱭ ᱥᱮ ᱪᱮᱫ ᱞᱮᱠᱟ ᱨᱮ? ᱧᱮᱞᱮ ᱢᱮ, ᱜᱳᱞ ᱠᱮᱜᱼᱟᱭ᱾ ᱮᱦᱮ᱾ ᱦᱟᱞᱟ ᱨᱮᱱᱟᱜ ᱴᱟᱭᱤᱢ ᱫᱚ ᱟᱹᱰᱤ ᱡᱳᱨ ᱠᱚ ᱧᱟᱢ ᱠᱟᱜᱼᱟ᱾ ᱟᱫᱚ ᱱᱤᱛ ᱮ ᱯᱟᱲᱟᱣ ᱠᱮᱜᱼᱟ᱾ ᱩᱥᱩᱞ ᱠᱚᱲᱟᱭ ᱯᱟᱲᱟᱣ ᱠᱟᱜᱼᱟ ᱱᱤᱛ᱾